ᱱᱚᱣᱟ ᱮᱨᱤᱭᱟ ᱨᱮ ᱡᱩᱫᱤᱢ ᱞᱮᱵᱮᱫ ᱠᱷᱟᱱ ᱢᱟᱜ ᱢᱮᱭᱟᱞᱮ, ᱢᱟᱜ ᱜᱚᱡ ᱞᱟᱜᱟ ᱢᱮᱭᱟᱞᱮ, ᱢᱟᱜ ᱜᱚᱡ ᱞᱟᱜᱟ ᱢᱮᱭᱟᱞᱮ᱾ ᱜᱟᱛᱮ ᱠᱚ, ᱪᱮᱫ ᱞᱮᱠᱟ ᱢᱮᱱᱟᱜ ᱠᱟᱜ ᱵᱮᱱᱟ? ᱥᱟᱶᱛᱟ ᱫᱩᱞᱟᱹᱲ ᱪᱮᱱᱮᱞ ᱡᱚᱛᱚ ᱠᱚᱜᱮ ᱥᱟᱹᱜᱩᱱ ᱫᱟᱨᱟᱢ᱾ ᱤᱧ ᱫᱚ ᱟᱹᱰᱤ ᱱᱟᱯᱟᱭ ᱢᱤᱱᱟᱹᱧᱟ ᱟᱨ ᱱᱟᱯᱟᱭ ᱜᱮ ᱛᱟᱦᱮᱱ ᱛᱟᱵᱚᱱ ᱯᱮ᱾ ᱢᱤᱫ ᱵᱷᱤᱰᱤᱭᱳᱧ ᱥᱟᱵ ᱨᱟᱠᱟᱵ ᱠᱟᱫᱟ, ᱛᱚ ᱚᱱᱟ ᱵᱷᱤᱰᱤᱭᱳ ᱫᱚ ᱩᱲᱤᱥᱥᱟ ᱨᱮᱱᱟᱜ ᱵᱷᱤᱰᱤᱭᱳ ᱠᱟᱱᱟ᱾ ᱛᱚ ᱟᱹᱰᱤ ᱟᱸᱴ ᱵᱷᱟᱭᱨᱟᱞᱚᱜ ᱠᱟᱱᱟ᱾ ᱚᱱᱟ ᱵᱷᱤᱰᱤᱭᱳ ᱛᱟᱞᱟ ᱛᱮᱜᱮ ᱱᱚᱣᱟ ᱤᱧᱟᱹᱜ ᱢᱤᱫ ᱵᱟᱨ ᱠᱟᱛᱷᱟ ᱳᱯᱤᱱᱤᱭᱚᱱ ᱤᱧ ᱫᱚᱦᱚᱭᱮᱫ ᱠᱟᱱ ᱛᱟᱵᱚᱱᱟ᱾ ᱵᱷᱤᱰᱤᱭᱳ ᱯᱨᱚᱛᱷᱚᱢ ᱠᱷᱚᱱ ᱞᱟᱦᱟ ᱫᱷᱟᱹᱨᱤᱡ ᱧᱮᱞ ᱛᱟᱵᱚᱱ ᱯᱮ᱾ ᱡᱟᱦᱟᱸᱭ ᱠᱚᱯᱮ ᱱᱟᱣᱟ ᱜᱮᱭᱟ, ᱥᱟᱵᱥᱠᱨᱟᱭᱤᱵ ᱛᱟᱵᱚᱱ ᱯᱮ ᱪᱮᱱᱮᱞ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱢᱟ ᱛᱚᱵᱮ ᱵᱷᱤᱰᱤᱭᱳ ᱵᱚᱱ ᱮᱛᱚᱦᱚᱵ ᱠᱟᱜ ᱜᱮ᱾ ᱥᱮᱸᱜᱮᱞ ᱚᱵᱷᱤᱡᱟᱱ ᱨᱮᱱ ᱡᱟᱦᱟᱸᱭ ᱥᱚᱢᱟᱡᱽ ᱥᱩᱥᱟᱹᱨᱤᱭᱟᱹ ᱱᱟᱨᱟᱭᱚᱱ ᱢᱩᱨᱢᱩ, ᱩᱱᱤ ᱠᱚ ᱛᱚᱞ ᱠᱟᱫᱮᱭᱟ ᱰᱟᱸᱰᱟ ᱟᱨ ᱠᱚ ᱟᱹᱛᱩ ᱠᱷᱚᱡ ᱠᱚ ᱩᱰᱩᱠ ᱤᱫᱤ ᱠᱟᱱᱟ ᱥᱮ ᱟᱹᱛᱩ ᱠᱷᱚᱡ ᱠᱚ ᱞᱟᱜᱟ ᱤᱫᱤ ᱠᱟᱱᱟ᱾ ᱟᱫᱚ ᱚᱱᱟ ᱵᱷᱤᱰᱤᱭᱳ ᱦᱟᱸᱜ ᱤᱧ ᱩᱫᱩᱜ ᱟᱵᱚᱱᱟ, ᱪᱤᱠᱟᱹᱣ ᱠᱟᱱᱟ ᱵᱟᱝ ᱪᱤᱠᱟᱹᱣ ᱠᱟᱱᱟ ᱚᱱᱟ ᱫᱚ ᱦᱟᱸᱜ ᱵᱟᱵᱚᱱ ᱞᱟᱹᱭ ᱫᱟᱲᱮᱭᱟᱜ ᱠᱟᱱᱟ᱾ ᱚᱱᱟ ᱵᱷᱤᱰᱤᱭᱳ ᱢᱟᱫᱽᱫᱷᱚᱢ ᱛᱮᱜᱮ ᱡᱟᱦᱟᱸ ᱵᱷᱟᱭᱨᱟᱞᱚᱜ ᱠᱟᱱᱟ ᱚᱱᱟ ᱵᱚᱱ ᱛᱩᱞᱟᱹ ᱡᱚᱠᱷᱟᱭᱮᱫᱟ᱾ ᱟᱨ ᱱᱤᱛᱚᱜ ᱚᱱᱟ ᱛᱟᱭᱱᱚᱢ ᱵᱚᱱ ᱧᱮᱞᱟ ᱦᱟᱸᱜ ᱡᱟᱦᱟᱸᱭ ᱱᱟᱨᱟᱭᱚᱱ ᱢᱩᱨᱢᱩᱣᱟᱜ ᱢᱤᱫ ᱠᱚᱞ ᱨᱮᱠᱚᱨᱰᱤᱝ ᱦᱚᱸ, ᱚᱱᱟ ᱦᱚᱸ ᱵᱷᱟᱭᱨᱟᱞᱚᱜ ᱠᱟᱱᱟ᱾ ᱛᱚ ᱩᱱᱤ ᱫᱚ ᱪᱮᱫ ᱮ ᱢᱮᱱ ᱦᱚᱪᱚᱭᱮᱫᱟ ᱚᱱᱟ ᱵᱚᱱ ᱟᱸᱡᱚᱢᱟ, ᱵᱟᱵᱚᱱ ᱟᱸᱡᱚᱢ ᱞᱮᱠᱷᱟᱱ ᱵᱟᱵᱚᱱ ᱵᱩᱡᱷᱟᱹᱣ ᱫᱟᱲᱮᱭᱟᱜᱼᱟ, ᱟᱸᱡᱚᱢ ᱦᱩᱭᱩᱜᱼᱟ᱾ ᱟᱨ ᱚᱱᱠᱟ ᱞᱮᱠᱟᱛᱮ ᱟᱵᱚ ᱫᱤᱥᱚᱢ ᱦᱚᱲ ᱵᱚᱱ ᱵᱤᱪᱟᱹᱨᱟ᱾ ᱢᱟ ᱵᱷᱤᱰᱤᱭᱳ ᱦᱚᱸ ᱧᱮᱞ ᱛᱟᱵᱚᱱ ᱯᱮ ᱞᱟᱦᱟ ᱥᱮᱫ᱾ ᱢᱤᱫᱴᱟᱝ ᱯᱚᱨᱤᱵᱟᱨ ᱛᱟᱵᱚ 5-6 ᱥᱟᱞ ᱠᱷᱚᱱ ᱟᱵᱚ ᱥᱟᱞᱟᱜ ᱢᱮᱱᱟᱭᱟ, ᱢᱮᱱᱠᱷᱟᱱ ᱩᱱᱤ ᱯᱚᱨᱤᱵᱟᱨ ᱫᱚ 18 ᱵᱚᱨᱥᱚ ᱢᱟᱲᱟᱝ ᱨᱮ ᱥᱟᱢᱟᱡᱤᱠ ᱵᱟᱥᱚᱱᱛ ᱦᱩᱭ ᱞᱮᱱ ᱛᱟᱭᱟ᱾ ᱟᱨ ᱰᱟᱹᱦᱲᱤ ᱧᱩᱛᱩᱢ ᱛᱮ ᱢᱤᱫᱴᱟᱝ ᱠᱚᱲᱟ ᱦᱟᱲᱟᱢ, ᱦᱟᱲᱟᱢ ᱠᱚᱲᱟ, 52-53 ᱵᱚᱨᱥᱚᱭᱤᱡ ᱦᱟᱲᱟᱢ ᱠᱚᱲᱟ ᱰᱟᱹᱦᱲᱤ ᱢᱮᱱᱛᱮ ᱠᱚ ᱧᱟᱢ ᱟᱹᱜᱩ ᱞᱮᱫᱮᱭᱟ᱾ ᱚᱱᱟ ᱟᱹᱛᱩ ᱨᱮᱫᱚ ᱵᱚᱥᱚᱱᱛᱚ ᱨᱩᱣᱟᱹ ᱠᱚ ᱧᱟᱢ ᱞᱮᱫ ᱠᱚᱣᱟ᱾ ᱵᱚᱥᱚᱱᱛᱚ ᱨᱩᱣᱟᱹ ᱵᱟᱵᱚᱫ ᱛᱮᱱᱟᱜ ᱥᱩᱱᱩᱢ ᱠᱷᱟᱹᱲᱤ ᱠᱚ ᱯᱟᱞᱮ ᱠᱚ ᱪᱟᱞᱟᱣ ᱞᱮᱱᱟ᱾ ᱩᱱ ᱡᱚᱦᱚᱜ ᱰᱟᱹᱱ ᱠᱚ ᱧᱟᱢ ᱞᱮᱫ ᱠᱤᱱᱟ᱾ ᱩᱱ ᱡᱚᱦᱚᱜ 25,000 ᱴᱟᱠᱟ ᱠᱚ ᱡᱩᱨᱤᱢᱟᱱᱟ ᱞᱮᱫ ᱠᱤᱱᱟ᱾ 25,000 ᱵᱟᱹᱠᱤᱱ ᱮᱢ ᱞᱮᱫ ᱛᱮ ᱵᱟᱫ ᱨᱮᱠᱤᱱ ᱛᱟᱦᱮᱸ ᱠᱟᱱᱟ᱾ ᱢᱮᱱᱠᱷᱟᱱ ᱩᱱᱤ ᱯᱚᱨᱤᱵᱟᱨᱤᱡ ᱛᱟᱵᱚ 23 ᱛᱟᱹᱨᱤᱠᱷ, ᱪᱟᱞᱟᱣᱮᱱ 23 ᱛᱟᱹᱨᱤᱠᱷ ᱦᱤᱞᱳᱜ ᱟᱹᱠᱤᱱᱤᱡ ᱚᱲᱟᱜ ᱦᱚᱲ, ᱟᱹᱠᱤᱱᱤᱡ ᱮᱨᱟ ᱛᱟᱹᱠᱤᱱᱮ ᱵᱚᱸᱜᱟ ᱛᱟᱞᱟᱭᱮᱱᱟ᱾ 23 ᱛᱟᱹᱨᱤᱠᱷ ᱦᱤᱞᱳᱜ 6 ᱵᱟᱡᱟ ᱠᱚᱥᱮᱱ᱾ ᱟᱫᱚ ᱩᱱᱤ ᱰᱮᱰ ᱵᱚᱰᱤ ᱜᱮ ᱱᱟᱦᱟᱜ 30 ᱜᱷᱚᱱᱴᱟ ᱢᱟᱱᱮ ᱠᱚ ᱟᱠᱚᱴ ᱠᱮᱫᱮᱭᱟ᱾ ᱢᱟᱱᱮ 23 ᱛᱟᱹᱨᱤᱠᱷ 6 ᱵᱟᱡᱟ, ᱟᱹᱭᱩᱵ 6 ᱵᱟᱡᱟ ᱫᱷᱟᱨᱟ ᱨᱮ ᱜᱚᱡ ᱟᱠᱟᱱ ᱛᱟᱦᱮᱱᱮ᱾ ᱟᱨ 24 ᱛᱟᱹᱨᱤᱠᱷ 9:30 ᱵᱟᱡᱟ ᱯᱚᱨᱮ ᱩᱱᱤᱭᱟᱜ ᱜᱚᱡ ᱦᱚᱲᱢᱚ ᱟᱵᱚ ᱯᱩᱞᱤᱥ ᱯᱷᱳᱨᱥ ᱦᱮᱡ ᱠᱟᱛᱮ ᱩᱱᱤᱭᱟᱜ ᱫᱚ ᱛᱚᱯᱟ ᱦᱩᱭ ᱟᱠᱟᱱ ᱛᱟᱦᱮᱸᱫ᱾ ᱡᱚᱠᱷᱚᱱ ᱦᱟᱸᱜ 24 ᱛᱟᱹᱨᱤᱠᱷ ᱟᱵᱚ 11 ᱵᱟᱡᱟ ᱠᱚ ᱥᱮᱫ ᱵᱚ ᱪᱟᱞᱟᱣᱮᱱᱟ ᱩᱱᱤ ᱯᱚᱨᱤᱵᱟᱨ ᱴᱷᱮᱱ, ᱚᱱᱟ ᱰᱮᱰ ᱵᱚᱰᱤ ᱥᱚᱱᱢᱟᱱ ᱠᱮ ᱥᱟᱛ ᱵᱟᱭ ᱠᱟᱭ ᱨᱮᱱᱟᱜ ᱞᱟᱹᱜᱤᱫ, ᱟᱫᱚ ᱩᱱ ᱡᱚᱦᱚᱜ ᱟᱹᱛᱩ ᱢᱚᱬᱮ ᱦᱚᱲ ᱫᱚᱠᱚ ᱦᱚᱦᱚ ᱞᱮᱫ ᱜᱮᱭᱟ, ᱚᱱᱟ ᱚᱠᱚᱭ ᱠᱚᱠᱚ ᱦᱮᱡ ᱟᱠᱟᱱᱟ ᱟᱨ ᱩᱱᱠᱩ ᱱᱚᱰᱮ ᱠᱚ ᱦᱤᱡᱩᱜ ᱢᱟ, ᱟᱞᱮ ᱴᱟᱜ ᱱᱚᱣᱟ ᱪᱷᱟᱴᱠᱟ, ᱱᱚᱰᱮ ᱢᱟᱲᱟᱝ ᱵᱤᱪᱟᱹᱨ ᱦᱩᱭᱩᱜᱼᱟ, ᱛᱟᱨᱯᱚᱨᱮ ᱢᱚᱲᱟ ᱯᱮ ᱚᱰᱚᱠᱮᱭᱟ᱾ ᱟᱫᱚ ᱚᱸᱰᱮ ᱜᱮ ᱩᱱᱤ ᱯᱚᱨᱤᱵᱟᱨ ᱫᱚᱵᱚ ᱢᱮᱛᱟᱫᱮᱭᱟ, ᱫᱩ ᱟᱢ ᱛᱟᱵᱚ ᱞᱟᱹᱭ ᱦᱚᱴᱚ ᱟᱠᱚ ᱢᱮ ᱡᱮ ᱱᱩᱠᱩ ᱫᱚ ᱛᱮᱦᱮᱧ ᱱᱚᱣᱟ ᱰᱮᱰ ᱵᱚᱰᱤ ᱵᱟᱭ ᱠᱟᱭ ᱞᱟᱹᱜᱤᱫ ᱤᱧ ᱦᱚᱦᱚ ᱟᱠᱟᱫ ᱠᱚᱣᱟ, ᱚᱱᱟ ᱛᱮᱠᱚ ᱢᱮᱱᱮᱫᱼᱟ ᱛᱮᱦᱮᱧ ᱫᱚ ᱵᱟᱵᱚᱱ ᱜᱟᱞᱢᱟᱨᱟᱣᱟ, ᱵᱟᱠᱷᱟᱱ ᱵᱟᱠᱚ ᱜᱟᱞᱢᱟᱨᱟᱣᱟ᱾ ᱟᱨ ᱱᱚᱣᱟ ᱰᱮᱰ ᱵᱚᱰᱤ ᱛᱮᱦᱮᱧ ᱵᱚ ᱛᱚᱯᱟ ᱦᱩᱭ ᱞᱮᱠᱷᱟᱱ ᱡᱩᱫᱤ ᱜᱟᱞᱢᱟᱨᱟᱣ ᱢᱮᱱᱟᱜ ᱠᱷᱟᱱ ᱜᱟᱯᱟ ᱵᱚ ᱜᱟᱞᱢᱟᱨᱟᱣ ᱫᱟᱲᱮᱭᱟᱜᱼᱟ᱾ ᱟᱫᱚ ᱱᱚᱣᱟ ᱞᱮᱠᱟᱛᱮ ᱟᱹᱵᱤᱱ ᱛᱟᱵᱚ ᱞᱟᱹᱭ ᱦᱚᱴᱚ ᱟᱠᱚ ᱵᱤᱱ᱾ ᱟᱫᱚ ᱚᱱᱠᱟᱭ ᱞᱟᱹᱭ ᱦᱚᱴᱚᱣᱟᱫ ᱠᱚ ᱛᱟᱵᱚ ᱩᱱᱤ ᱟᱥᱟᱢᱤ ᱟᱹᱛᱩ ᱦᱚᱲ, ᱢᱮᱱᱠᱷᱟᱱ ᱩᱱᱠᱩ ᱵᱟᱠᱚ ᱨᱮᱵᱮᱱ ᱞᱮᱱᱟ᱾ ᱟᱨ ᱴᱷᱮᱸᱜᱟ ᱵᱟᱹᱲᱤ ᱥᱟᱵ ᱠᱟᱛᱮ ᱩᱱᱠᱩ ᱠᱚ ᱥᱟᱯᱲᱟᱣ ᱮᱱᱟ ᱰᱮᱰ ᱵᱚᱰᱤ ᱟᱠᱚᱴ ᱞᱟᱹᱜᱤᱫ ᱛᱮ᱾ ᱟᱫᱚ ᱚᱱᱠᱟ ᱦᱩᱭᱮᱱ ᱠᱷᱟᱱ ᱟᱵᱚ ᱯᱩᱞᱤᱥ ᱯᱷᱳᱨᱥᱟᱜ ᱯᱷᱳᱱ ᱯᱷᱟᱱ ᱠᱟᱛᱮ ᱥᱚᱦᱟᱭᱚᱛᱟ ᱵᱚ ᱦᱟᱛᱟᱣ ᱠᱮᱜᱼᱟ᱾ ᱢᱮᱱᱠᱷᱟᱱ ᱵᱟᱨ ᱫᱷᱟᱣ ᱯᱩᱞᱤᱥ ᱦᱮᱡ ᱠᱟᱛᱮ ᱠᱚ ᱞᱟᱜᱟ ᱦᱚᱪᱚ ᱞᱮᱱᱟ᱾ ᱟᱨ ᱧᱤᱫᱟᱹ 9 ᱵᱟᱡᱟ ᱠᱚ ᱥᱮᱫ ᱠᱚ ᱦᱮᱡ ᱮᱱᱟ ᱯᱷᱳᱨᱥ, ᱟᱨ ᱩᱱᱠᱩ ᱯᱩᱞᱤᱥ ᱠᱚ ᱯᱷᱳᱨᱥ ᱠᱚ ᱛᱟᱞᱟᱛᱮ ᱚᱱᱟ ᱰᱮᱰ ᱵᱚᱰᱤ ᱫᱚ ᱵᱟᱭ ᱦᱩᱭ ᱞᱮᱱᱟ᱾ ᱟᱨ ᱰᱮᱰ ᱵᱚᱰᱤ ᱫᱚ ᱯᱩᱨᱟᱹ ᱛᱟᱞᱟ ᱦᱚᱨ ᱨᱮ ᱛᱟᱦᱮᱸ ᱠᱟᱱᱟ, ᱯᱩᱨᱟᱹ ᱡᱷᱩᱭ ᱡᱷᱩᱭ ᱫᱟᱜᱮᱜᱼᱟ᱾ ᱚᱱᱟ ᱫᱟᱱᱟ ᱨᱮᱱᱟᱜ ᱡᱟᱦᱟᱸ ᱫᱟᱱᱟ ᱧᱩᱛᱩᱢ ᱛᱮ ᱡᱟᱦᱟᱸ ᱵᱟᱛᱭᱟ ᱛᱟᱦᱮᱸ ᱠᱟᱱᱟ, ᱚᱱᱟ ᱫᱟᱜ ᱨᱮ ᱚᱱᱟ ᱰᱮᱰ ᱵᱚᱰᱤ ᱫᱚ ᱛᱟᱦᱮᱸ ᱠᱟᱱᱟ ᱦᱚᱨ ᱨᱮ᱾ ᱟᱫᱚ ᱚᱱᱮ ᱚᱱᱠᱟᱱ ᱯᱚᱨᱤᱥᱛᱷᱤᱛᱤ ᱛᱟᱞᱟᱛᱮ ᱚᱱᱟ ᱫᱚ ᱦᱩᱭ ᱞᱮᱱᱟ, ᱛᱚᱯᱟ ᱛᱮᱫ ᱜᱮ ᱦᱩᱭ ᱞᱮᱱᱟ, ᱟᱫᱚ ᱪᱮᱫ ᱠᱟᱹᱢᱤ ᱦᱚᱸ ᱵᱟᱭ ᱦᱩᱭ ᱫᱟᱲᱮᱭᱟᱜᱼᱟ ᱧᱤᱫᱟᱹ᱾ ᱟᱫᱚ ᱚᱱᱟ ᱥᱟᱨᱮᱡ ᱠᱟᱹᱢᱤ ᱫᱚ ᱛᱟᱵᱚ ᱦᱚᱞᱟ ᱦᱩᱭᱩᱜ ᱨᱮᱱᱟᱜ ᱱᱮᱰᱟ ᱜᱚᱴᱟ ᱴᱷᱟᱹᱣᱠᱟᱹ ᱞᱮᱱᱟ, ᱢᱮᱱᱠᱷᱟᱱ ᱦᱚᱞᱟᱱᱟᱜ ᱱᱮᱰᱟ ᱢᱟᱦᱟ ᱴᱷᱟᱹᱣᱠᱟᱹ ᱮᱱ ᱠᱷᱟᱱ ᱪᱟᱞᱟᱣᱮᱱ 29 ᱛᱟᱹᱨᱤᱠᱷ ᱦᱤᱞᱳᱜ ᱢᱚᱭᱩᱨᱵᱷᱚᱸᱡᱽ ᱡᱤᱞᱟ ᱨᱤᱱᱤᱡ ᱡᱤᱞᱟᱯᱟᱲ, 6 ᱛᱟᱹᱨᱤᱠᱷ ᱦᱤᱞᱳᱜ ᱢᱚᱭᱩᱨᱵᱷᱚᱸᱡᱽ ᱨᱤᱱᱤᱡ ᱮᱥᱯᱤ, ᱟᱨ 6 ᱛᱟᱹᱨᱤᱠᱷ ᱦᱤᱞᱳᱜ ᱜᱮ ᱟᱵᱚ ᱵᱟᱝᱨᱤᱯᱩᱥᱤ ᱞᱳᱠᱟᱞ ᱛᱷᱟᱱᱟ ᱟᱭᱟᱭᱥᱤ ᱱᱩᱠᱤᱱ ᱠᱤᱱ ᱮᱢ ᱞᱮᱱᱟ ᱡᱮ ᱤᱧᱟᱹᱜ ᱥᱩᱫᱽᱫᱷᱤ ᱠᱨᱤᱭᱟ ᱠᱟᱹᱢᱤ ᱨᱮ ᱯᱩᱞᱤᱥ ᱯᱨᱚᱥᱟᱥᱚᱱᱟᱜ ᱯᱨᱚᱴᱮᱠᱥᱚᱱ ᱤᱧᱤᱧ ᱧᱟᱢ ᱢᱟ᱾ ᱪᱮᱫᱟᱜ ᱰᱮᱰ ᱵᱚᱰᱤ ᱡᱚᱦᱚᱜ ᱱᱚᱝᱠᱟ ᱦᱟᱢᱞᱟ ᱦᱩᱭ ᱟᱠᱟᱱ ᱛᱟᱦᱮᱸᱫ, ᱢᱮᱱᱠᱷᱟᱱ ᱱᱤᱭᱟᱹ ᱫᱷᱟᱣ ᱦᱚᱸ ᱱᱚᱣᱟ ᱠᱷᱚᱱ ᱢᱟᱨᱟᱝ ᱵᱷᱚᱭᱟᱱᱚᱠ ᱯᱚᱨᱤᱥᱛᱷᱤᱛᱤ ᱵᱮᱱᱟᱣ ᱫᱟᱲᱮᱭᱟᱜ ᱨᱮᱱᱟᱜ ᱢᱤᱫᱴᱟᱝ ᱧᱮᱞᱚᱜᱚᱜ ᱠᱟᱱᱟ᱾ ᱟᱨ ᱚᱱᱟᱛᱮ ᱯᱩᱞᱤᱥ ᱯᱨᱚᱥᱟᱥᱚᱱᱟᱜ ᱤᱧ ᱱᱚᱰᱮ ᱥᱩᱨᱚᱠᱥᱟ ᱤᱧ ᱫᱚᱨᱠᱟᱨ᱾ ᱟᱫᱚ ᱠᱚᱞᱮᱠᱴᱚᱨ ᱦᱚᱸ ᱮᱥᱯᱤ ᱦᱚᱸ ᱱᱚᱣᱟ ᱪᱮᱛᱟᱱ ᱨᱮᱫᱚ ᱠᱟᱛᱷᱟ ᱠᱤᱱ ᱮᱢ ᱞᱮᱫ ᱜᱮᱭᱟ ᱡᱮ ᱴᱷᱤᱠ ᱜᱮᱭᱟ, ᱟᱯᱮ ᱱᱚᱣᱟ ᱯᱮ ᱦᱩᱭ ᱫᱟᱲᱮᱭᱟᱜᱼᱟ ᱟᱨ ᱱᱩᱠᱩ ᱠᱚ ᱟᱨᱮᱥᱴᱚᱜᱼᱟ, ᱢᱟᱱᱮ ᱱᱟᱜ ᱚᱱᱟ ᱢᱟᱲᱟᱝ ᱠᱮᱥ ᱨᱮᱱᱟᱜ ᱨᱮ᱾ ᱟᱫᱚ ᱱᱚᱝᱠᱟ ᱠᱟᱛᱮ ᱦᱚᱞᱟ ᱦᱩᱭᱮᱱᱟ᱾ ᱟᱫᱚ ᱦᱚᱞᱟ ᱨᱮᱱᱟᱜ ᱜᱷᱚᱴᱚᱱᱟ ᱛᱟᱵᱚᱱ ᱫᱚ 10 ᱵᱟᱡᱟ ᱠᱚ ᱥᱮᱱ, ᱢᱚᱬᱮ ᱦᱚᱲ ᱞᱮ ᱛᱟᱦᱮᱸ ᱠᱟᱱᱟ, ᱢᱟᱲᱟᱝ ᱞᱮ ᱪᱟᱞᱟᱜ ᱠᱟᱱ ᱛᱟᱦᱮᱸᱱ᱾ ᱟᱫᱚ ᱪᱟᱞᱟᱣ ᱥᱮᱴᱮᱨᱮᱱ ᱠᱷᱟᱱ ᱞᱮ ᱚᱱᱟ ᱠᱩᱞᱦᱤ ᱨᱮ ᱛᱤᱨᱯᱟᱹᱞ ᱟᱴᱮᱫ ᱠᱟᱛᱮ ᱯᱩᱨᱟᱹ ᱴᱷᱮᱸᱜᱟ ᱵᱟᱹᱲᱤ ᱥᱟᱵ ᱠᱟᱛᱮ ᱠᱚ ᱫᱩᱲᱩᱵ ᱟᱠᱟᱱ ᱛᱟᱦᱮᱸᱫ᱾ ᱟᱫᱚ ᱤᱧ ᱜᱤᱧ ᱢᱟᱲᱟᱝ ᱟᱠᱟᱱ ᱛᱟᱦᱮᱸᱱ, ᱟᱫᱚ ᱤᱧ ᱚᱸᱰᱮᱧ ᱥᱮᱴᱮᱨᱮᱱ ᱠᱷᱟᱱ ᱫᱚ ᱟᱫᱚ ᱛᱤ ᱠᱚ ᱰᱷᱟᱞ ᱠᱮᱫ ᱠᱷᱟᱱ ᱛᱤᱸᱜᱩᱭᱮᱱᱟ᱾ ᱛᱤᱸᱜᱩ ᱠᱟᱛᱮ ᱟᱫᱚ ᱜᱟᱹᱰᱤ ᱠᱷᱚᱱᱤᱧ ᱟᱬᱜᱚᱭᱮᱱ ᱛᱮ ᱟᱫᱚᱧ ᱢᱮᱛᱟ ᱠᱚ ᱠᱟᱱᱟ, "ᱢᱟᱥᱮ ᱜᱚᱢᱠᱮ ᱛᱟᱵᱚ, ᱟᱨ ᱪᱮᱫ ᱜᱟᱞᱢᱟᱨᱟᱣ ᱠᱚ?" ᱟᱫᱚ ᱠᱚ ᱢᱮᱱᱟ, "ᱚᱠᱟ ᱛᱮᱵᱤᱱ ᱪᱟᱞᱟᱜ ᱠᱟᱱᱟ?" "ᱵᱟᱝᱟ, ᱱᱩᱠᱤᱱ ᱵᱤᱡᱚᱭ ᱜᱚᱢᱠᱮ ᱛᱟᱠᱚ ᱚᱲᱟᱜ ᱞᱮ ᱪᱟᱞᱟᱜ ᱠᱟᱱᱟ᱾" "ᱚᱱᱟ ᱪᱮᱫ ᱞᱟᱹᱜᱤᱫ?" ᱟᱨ ᱡᱮ ᱵᱟᱝᱟ, ᱟᱹᱠᱤᱱᱟᱜ ᱯᱚᱨᱤᱵᱟᱨ ᱨᱮ ᱢᱤᱫᱴᱟᱝ ᱚᱱᱠᱟᱱ ᱥᱚᱥᱱᱤᱡ ᱦᱩᱭ ᱞᱮᱱ ᱛᱟᱦᱮᱸᱱ, ᱟᱫᱚ ᱚᱱᱟᱨᱮ ᱱᱮᱣᱛᱟ ᱵᱟᱨᱛᱮ ᱥᱮᱴᱮᱨᱚᱜ ᱞᱟᱹᱜᱤᱫ ᱠᱤᱱ ᱮᱢ ᱟᱠᱟᱣᱟᱫ ᱵᱚᱱ ᱛᱟᱦᱮᱸᱱ, ᱚᱱᱟᱛᱮ ᱱᱟᱜ ᱪᱟᱞᱟᱣ ᱦᱩᱭᱩᱜ ᱠᱟᱱᱟ᱾ ᱟᱫᱚ ᱚᱸᱰᱮ ᱠᱷᱚᱱ ᱱᱟᱥᱮᱱᱟᱜ ᱴᱟᱬ ᱧᱚᱜ ᱠᱚ ᱠᱟᱛᱷᱟᱭᱮᱫ ᱛᱟᱦᱮᱸᱱ᱾ ᱟᱫᱚ ᱚᱱᱠᱟᱱ ᱱᱚᱨᱢᱟᱞ ᱫᱷᱟᱨᱟᱛᱮ ᱩᱱᱠᱩ ᱠᱟᱹᱴᱤᱡ ᱤᱧ ᱢᱮᱛᱟ ᱵᱟᱲᱟ ᱟᱫ ᱠᱚ ᱠᱷᱟᱱ ᱫᱚ, ᱟᱫᱚ ᱚᱱᱠᱟ ᱡᱟᱦᱟᱱᱟᱜ ᱢᱚᱴᱟ ᱟᱲᱟᱝ ᱛᱮ ᱵᱟᱠᱷᱟᱱ ᱡᱟᱦᱟᱱᱟᱜ ᱦᱟᱱᱟ ᱱᱟᱣᱟ ᱨᱚᱲ ᱠᱚᱫᱚ ᱵᱟᱠᱚ ᱨᱚᱲ ᱫᱟᱲᱮᱭᱟᱜ ᱛᱮ, ᱟᱫᱚ ᱠᱚ ᱢᱮᱱ ᱠᱮᱜᱼᱟ, "ᱴᱷᱤᱠ ᱜᱮᱭᱟ ᱛᱚᱵᱮ ᱜᱚᱢᱠᱮ, ᱟᱫᱚ ᱵᱟᱞᱮ ᱠᱟᱹᱢᱤ ᱦᱚᱪᱚ ᱟᱯᱮ ᱛᱟᱵᱚᱱᱟ, ᱟᱯᱮ ᱫᱚ ᱨᱩᱣᱟᱹᱲ ᱯᱮ᱾" ᱦᱮᱸ, ᱴᱷᱤᱠ ᱜᱮᱭᱟ᱾ ᱟᱨ ᱟᱞᱮ ᱢᱟ ᱯᱚᱨᱤᱵᱟᱨᱮ ᱱᱮᱣᱛᱟ ᱞᱮᱫ ᱛᱮᱞᱮ ᱦᱮᱡ ᱞᱮᱱᱟ᱾ ᱟᱨ ᱟᱹᱰᱤ ᱫᱤᱱ ᱠᱷᱚᱱ, 6-7 ᱵᱚᱨᱥᱚ ᱠᱷᱚᱱ, ᱦᱳᱭ, 5-6 ᱵᱚᱨᱥᱚ ᱠᱷᱚᱱ ᱩᱱᱤ ᱥᱮᱸᱜᱮᱞ ᱯᱚᱨᱤᱵᱟᱨ ᱥᱟᱞᱟᱜ ᱡᱩᱲᱟᱹᱭ ᱢᱮᱱᱟᱭᱟ, ᱦᱟᱥᱟ ᱵᱷᱟᱥᱟ ᱡᱟᱹᱛᱤ ᱫᱷᱚᱨᱚᱢ ᱟᱱᱫᱳᱞᱚᱱ ᱨᱮ ᱜᱚᱲᱚ ᱢᱮᱱᱟᱭᱟ᱾ ᱟᱫᱚ ᱩᱱᱤ ᱯᱚᱨᱤᱵᱟᱨᱮ ᱱᱮᱣᱛᱟ ᱞᱮᱫ ᱞᱮᱠᱷᱟᱱ ᱫᱚᱞᱮ ᱦᱤᱡᱩᱜ ᱠᱟᱱ ᱜᱮᱭᱟ᱾ ᱟᱫᱚ ᱴᱷᱤᱠ ᱜᱮᱭᱟ, ᱟᱨ ᱵᱟᱞᱮ ᱠᱟᱹᱢᱤ ᱦᱚᱪᱚ ᱟᱯᱮᱭᱟ, ᱵᱟᱞᱮ ᱵᱚᱞᱚ ᱦᱚᱪᱚ ᱟᱯᱮᱭᱟ, ᱨᱩᱣᱟᱹᱲ᱾ ᱴᱷᱤᱠ ᱜᱮᱭᱟ ᱛᱟᱵᱚᱱᱟ ᱛᱚᱵᱮ᱾ ᱟᱫᱚ ᱚᱱᱠᱟ ᱜᱟᱯᱟᱞᱢᱟᱨᱟᱣ ᱠᱟᱛᱮ ᱟᱫᱚ ᱨᱩᱣᱟᱹᱲ ᱦᱩᱭᱮᱱᱟ᱾ ᱟᱫᱚ ᱨᱩᱣᱟᱹᱲ ᱦᱩᱭᱮᱱ ᱠᱷᱟᱱ ᱚᱱᱛᱮ ᱦᱚᱨ ᱥᱮᱫ ᱠᱷᱚᱱ ᱜᱮ ᱯᱩᱞᱤᱥ ᱯᱷᱳᱨᱥ ᱠᱚ ᱟᱫᱚ ᱯᱷᱳᱱ ᱚᱱᱛᱮ ᱞᱟᱹᱭᱟᱫ ᱠᱚ ᱠᱷᱟᱱ ᱫᱚ ᱟᱫᱚ ᱵᱟᱨ ᱜᱟᱹᱰᱤ ᱠᱚ ᱦᱮᱡ ᱮᱱᱟ᱾ ᱦᱳᱭ, ᱵᱟᱨᱭᱟ ᱜᱟᱹᱰᱤ ᱦᱮᱡ ᱮᱱᱟ, ᱢᱮᱱᱠᱷᱟᱱ ᱠᱚ ᱠᱚᱢ ᱧᱚᱜ ᱜᱮ ᱛᱟᱦᱮᱸᱫ᱾ ᱟᱨ ᱤᱱᱟᱹᱜ ᱛᱮᱜᱮ ᱟᱵᱚ ᱥᱮᱫ ᱠᱷᱚᱱ ᱦᱚᱸ 30-35 ᱜᱟᱱ ᱫᱚᱵᱚ ᱡᱚᱴᱟᱣ ᱟᱠᱟᱱ ᱛᱟᱦᱮᱸᱫ᱾ ᱮᱱᱠᱷᱟᱱ ᱫᱚ ᱯᱩᱞᱤᱥ ᱛᱟᱭᱚᱢ ᱛᱟᱭᱚᱢ ᱛᱮᱵᱚ ᱦᱮᱡ ᱤᱫᱤᱭᱮᱱᱟ᱾ ᱟᱫᱚ ᱟᱛᱨᱟ ᱨᱮ ᱟᱵᱚ ᱫᱚᱵᱚ ᱛᱤᱸᱜᱩ ᱫᱚᱦᱚᱭᱮᱱᱟ, ᱯᱩᱞᱤᱥ ᱯᱷᱳᱨᱥ ᱠᱚ ᱢᱟᱲᱟᱝ ᱮᱱᱟ᱾ ᱢᱟᱲᱟᱝ ᱠᱟᱛᱮ ᱟᱫᱚ ᱩᱱᱠᱩ ᱠᱚ ᱛᱤᱸᱜᱩᱭᱮᱱᱟ᱾ ᱟᱫᱚ ᱟᱵᱚᱭᱤᱡ ᱯᱚᱨᱤᱵᱟᱨ ᱥᱟᱞᱟᱜ, ᱯᱤᱲᱤᱛ ᱯᱚᱨᱤᱵᱟᱨ ᱥᱟᱞᱟᱜ ᱟᱵᱚᱭᱤᱡ ᱢᱤᱫᱴᱟᱝ ᱠᱚᱲᱟᱭ ᱪᱟᱞᱟᱣ ᱢᱮᱥᱟ ᱞᱮᱱᱟᱭ᱾ ᱟᱫᱚ ᱩᱱᱤ ᱠᱚᱲᱟᱭ ᱦᱚᱦᱚ ᱟᱵᱚᱱ ᱠᱟᱱᱟ ᱡᱮ ᱵᱟᱝᱟ, ᱦᱤᱡᱩᱜ ᱛᱟᱵᱚᱱ ᱯᱮ, ᱯᱩᱞᱤᱥ ᱠᱚ ᱢᱮᱱᱮᱜᱼᱟ, ᱟᱨ ᱵᱟᱱᱟᱨ ᱴᱤᱢ ᱜᱟᱯᱟᱞᱢᱟᱨᱟᱣ ᱱᱚᱰᱮ ᱦᱩᱭᱩᱜᱼᱟ᱾ ᱟᱫᱚ ᱚᱱᱠᱟᱭ ᱦᱚᱦᱚ ᱠᱮᱫ ᱛᱮᱜᱮ ᱟᱵᱚ ᱢᱚᱴᱟᱢᱩᱴᱤ 60-70 ᱡᱚᱱ ᱜᱟᱱ ᱵᱚ ᱥᱮᱱ ᱡᱟᱣᱨᱟᱭᱮᱱᱟ᱾ ᱟᱫᱚ ᱚᱱᱛᱮ ᱯᱩᱞᱤᱥ ᱜᱟᱹᱰᱤ ᱚᱠᱟ ᱥᱮᱫ ᱨᱮ ᱛᱤᱸᱜᱩ ᱟᱠᱟᱱᱟ, ᱚᱱᱛᱮ ᱨᱮᱜᱮ ᱵᱚ ᱛᱤᱸᱜᱩ ᱵᱟᱲᱟ ᱟᱠᱟᱱᱟ᱾ ᱚᱱᱠᱟ ᱜᱮᱵᱚ ᱛᱤᱸᱜᱩ ᱵᱟᱲᱟᱭᱮᱱ ᱠᱷᱟᱱ ᱚᱫᱷᱚ ᱜᱷᱚᱱᱴᱟ, ᱜᱷᱚᱱᱴᱮ ᱜᱟᱱ, ᱟᱫᱚ ᱟᱯᱟᱱ ᱟᱹᱯᱤᱱ ᱦᱟᱱᱛᱮ ᱥᱟᱭᱤᱰ ᱠᱚᱨᱮ ᱵᱚ ᱫᱩᱲᱩᱵ ᱟᱠᱟᱱᱟ᱾ ᱫᱩᱲᱩᱵ ᱵᱟᱲᱟᱭᱮᱱᱟ ᱠᱚ ᱟᱵᱚᱨᱤᱱ ᱫᱚ᱾ ᱟᱫᱚ ᱯᱩᱞᱤᱥ ᱦᱚᱸ ᱪᱮᱫ ᱦᱚᱸ ᱚᱸᱰᱮ ᱵᱟᱠᱚ ᱢᱮᱱ, ᱵᱟᱠᱚ ᱜᱟᱞᱢᱟᱨᱟᱣ᱾ ᱤᱱᱠᱟᱹ ᱜᱮ 2 ᱜᱷᱚᱱᱴᱟ ᱜᱟᱱ ᱦᱩᱭᱱᱟ᱾ ᱟᱫᱚ ᱟᱵᱚᱭᱤᱡ ᱯᱚᱨᱤᱵᱟᱨᱤᱧ ᱢᱮᱛᱟᱭ ᱠᱟᱱᱟ ᱡᱮ, "ᱪᱚᱞᱚ ᱥᱮ, ᱚᱱᱟ ᱚᱲᱟᱜ ᱠᱷᱚᱱ ᱢᱤᱫᱴᱟᱝ ᱠᱟᱜᱚᱡᱽ ᱞᱟᱝ ᱠᱚᱭ ᱠᱚᱣᱟ, ᱯᱮᱱ, ᱢᱟᱦᱟᱛᱚ ᱚᱲᱟᱜ ᱠᱟᱱᱟ᱾" ᱟᱫᱚ ᱚᱱᱛᱮ ᱞᱤᱧ ᱪᱟᱞᱟᱣᱮᱱ ᱛᱮ ᱩᱱᱠᱩ ᱠᱟᱹᱴᱤᱡ ᱪᱷᱟᱛᱟ ᱢᱤᱫᱴᱟᱝ ᱠᱚ ᱮᱢ ᱠᱮᱫ ᱠᱷᱟᱱ, ᱟᱠᱚᱣᱟᱜ ᱪᱷᱟᱴᱠᱟ ᱨᱮ ᱢᱤᱫᱴᱟᱝ ᱫᱟᱨᱮ ᱵᱩᱴᱟᱹ ᱢᱮᱱᱟᱜᱼᱟ, ᱫᱷᱤᱨᱤ ᱠᱚ ᱢᱮᱱᱟᱜᱼᱟ᱾ ᱟᱫᱚ ᱟᱹᱞᱤᱧ ᱫᱚ ᱚᱱᱛᱮ ᱱᱟᱥᱮᱱᱟᱜ ᱜᱟᱡᱟᱲ ᱧᱚᱜ ᱵᱩᱡᱷᱟᱹᱜᱼᱟ, ᱟᱫᱚ ᱚᱸᱰᱮᱞᱤᱧ ᱫᱩᱲᱩᱵ ᱟᱠᱟᱱ ᱛᱟᱦᱮᱸᱫ᱾ ᱯᱮ ᱦᱚᱲ ᱞᱮ ᱫᱩᱲᱩᱵ ᱟᱠᱟᱱ ᱛᱟᱦᱮᱸᱫ᱾ ᱟᱫᱚ ᱱᱩᱠᱩ ᱤᱱᱟᱹ ᱢᱩᱫᱽᱨᱮ ᱴᱷᱮᱸᱜᱟ ᱵᱟᱹᱲᱤ ᱠᱚ ᱥᱟᱵ ᱠᱮᱜᱼᱟ ᱠᱚ, ᱵᱟᱵᱮᱨ ᱠᱚ ᱥᱟᱵ ᱠᱟᱛᱮ ᱠᱚ ᱯᱟᱱᱛᱮᱧ ᱠᱟᱱ ᱛᱟᱵᱚᱱᱟ ᱤᱧ ᱜᱮ, ᱡᱮ ᱚᱠᱟᱭᱮᱱᱟᱭ ᱱᱟᱨᱟᱱ, ᱚᱠᱟᱨᱮ ᱫᱚ ᱪᱟᱞᱟᱣ ᱮᱱᱟᱭ᱾ ᱟᱫᱚ ᱚᱱᱠᱟᱛᱮ ᱧᱮᱞ ᱧᱟᱢ ᱠᱤᱫᱤᱧ ᱠᱷᱟᱱ ᱠᱚ ᱪᱟᱞᱟᱣ ᱮᱱᱟ, ᱪᱟᱞᱟᱣ ᱠᱟᱛᱮ ᱠᱚ ᱛᱚᱞ ᱠᱤᱫᱤᱧᱟ᱾ ᱱᱟ ᱩᱱᱠᱩ ᱱᱟᱦᱟᱜ ᱟᱭᱳ ᱦᱚᱲ ᱛᱟᱠᱚ ᱜᱮ᱾ ᱟᱫᱚ ᱛᱚᱞ ᱠᱟᱛᱮ ᱚᱠᱚᱭ ᱡᱮ ᱛᱟᱭᱚᱢ ᱥᱮᱫ ᱠᱷᱚᱱ ᱢᱤᱫ ᱦᱚᱲ ᱵᱚᱦᱚᱜ ᱨᱮ ᱫᱟᱞ ᱠᱤᱫᱤᱧᱟᱭ᱾ ᱟᱫᱚ ᱢᱮᱛᱟ ᱠᱚ ᱠᱟᱱᱟᱭ, "ᱚᱠᱚᱭ ᱦᱚᱸ ᱟᱞᱚᱯᱮ ᱫᱟᱞᱮᱭᱟ, ᱫᱟᱞ ᱯᱷᱟᱞ ᱠᱚᱫᱚ ᱵᱟᱭ ᱦᱩᱭ ᱫᱟᱲᱮᱭᱟᱜᱼᱟ, ᱫᱟᱞ ᱠᱚᱫᱚ ᱟᱞᱚᱯᱮ ᱫᱟᱞᱮᱭᱟ᱾" ᱟᱫᱚ ᱚᱱᱠᱟ ᱠᱟᱛᱮ ᱦᱟᱸᱜ ᱚᱱᱮ ᱡᱟᱦᱟᱸ ᱵᱷᱤᱰᱤᱭᱳ ᱨᱮ ᱧᱮᱞᱚᱜ ᱠᱟᱱᱟ, ᱟᱫᱚ ᱚᱱᱛᱮ ᱠᱚ ᱦᱟᱱᱛᱮ ᱥᱟᱢᱟᱝ ᱥᱮᱫ ᱠᱚ ᱚᱨ ᱤᱫᱤ ᱠᱟᱜ ᱞᱤᱧᱟ᱾ ᱟᱫᱚ ᱚᱨ ᱤᱫᱤ ᱠᱟᱛᱮ ᱟᱠᱚ ᱚᱸᱰᱮ ᱦᱟᱱᱟ ᱱᱟᱣᱟ ᱠᱟᱛᱷᱟ, ᱦᱟᱱᱟ ᱱᱟᱣᱟ ᱠᱟᱛᱷᱟ ᱚᱸᱰᱮ ᱟᱠᱚ ᱞᱮᱠᱟ ᱛᱮᱫᱚ ᱠᱚ ᱡᱩᱠᱛᱤ ᱠᱚ ᱨᱟᱠᱟᱵᱮᱫ ᱜᱮᱭᱟ᱾ ᱟᱫᱚ ᱤᱧ ᱫᱚ ᱚᱱᱠᱟ ᱪᱮᱫ ᱦᱚᱸ ᱵᱟᱹᱧ ᱢᱮᱛᱟ ᱠᱚ ᱠᱟᱱᱟ᱾ ᱟᱫᱚ ᱤᱧ ᱥᱩᱨ ᱨᱮᱫᱚ ᱤᱱᱟᱹᱜ ᱛᱮ ᱪᱟᱞᱟᱣ ᱤᱫᱤᱭᱮᱱ ᱛᱟᱵᱚᱱᱟᱭ ᱟᱵᱚᱭᱤᱡ ᱠᱟᱥᱨᱟᱭ ᱜᱚᱢᱠᱮ, ᱠᱟᱥᱨᱟᱭ ᱴᱩᱰᱩ᱾ ᱟᱫᱚ ᱩᱱᱤ ᱥᱩᱨ ᱨᱮ, ᱤᱧ ᱥᱩᱨ ᱨᱮ ᱛᱤᱸᱜᱩ ᱟᱠᱟᱱ ᱠᱷᱟᱱ ᱩᱱᱤ ᱦᱚᱸ ᱚᱸᱰᱮ ᱠᱚ ᱚᱨ ᱡᱟᱞᱟᱫ ᱠᱮᱫᱮᱭᱟ᱾ ᱟᱨ ᱩᱱᱤ ᱦᱚᱸ ᱚᱸᱰᱮ ᱠᱚ ᱛᱚᱞ ᱢᱮᱥᱟ ᱠᱮᱫᱮᱭᱟ᱾ ᱟᱫᱚ ᱚᱱᱠᱟ ᱥᱤᱥᱴᱮᱢ ᱚᱱᱟ ᱵᱟᱜᱟᱲ ᱜᱩᱲᱭᱟᱹ ᱠᱟᱛᱮ ᱠᱚ ᱛᱚᱞ ᱟᱠᱟᱫ, ᱚᱱᱟ ᱠᱚ ᱚᱨᱮᱫ ᱠᱷᱟᱱ ᱫᱚᱢᱮ ᱩᱨᱤᱡᱚᱜ ᱠᱟᱱ ᱜᱮᱭᱟ᱾ ᱟᱫᱚ ᱯᱩᱞᱤᱥ ᱚᱸᱰᱮ ᱠᱚ ᱪᱟᱞᱟᱣ ᱮᱱᱛᱮ ᱟᱫᱚ ᱠᱚ ᱢᱮᱛᱟ ᱠᱚ ᱠᱟᱱᱟ, ᱦᱳᱭ, ᱚᱸᱰᱮ ᱪᱟᱞᱟᱜ ᱡᱚᱠᱷᱚᱱ ᱦᱚᱸ ᱯᱩᱞᱤᱥ ᱤᱧ ᱢᱮᱛᱟ ᱠᱚ ᱠᱟᱱᱟ, ᱟᱨᱮ ᱵᱷᱟᱹᱭ, ᱢᱮᱛᱟ ᱠᱚᱯᱮ, ᱟᱯᱮ ᱯᱮ ᱦᱮᱡ ᱟᱠᱟᱱᱟ᱾ ᱟᱫᱚ ᱩᱱᱤ ᱯᱩᱞᱤᱥ ᱦᱚᱸ ᱪᱮᱫ ᱦᱚᱸ ᱵᱟᱭ ᱢᱮᱱ ᱞᱮᱜᱼᱟ᱾ ᱟᱫᱚ ᱚᱱᱛᱮ ᱠᱚ ᱴᱷᱮᱞᱟᱣ ᱤᱫᱤ ᱠᱤᱫᱤᱧ ᱛᱮ ᱯᱩᱞᱤᱥ ᱠᱚ ᱢᱮᱱ ᱵᱟᱲᱟ ᱟᱫ ᱠᱚ ᱠᱷᱟᱱ ᱫᱚ ᱟᱫᱚ ᱤᱧ ᱠᱚ ᱢᱤᱛᱟᱹᱧ ᱠᱟᱱᱟ ᱡᱮ, "ᱟᱲᱟᱜ ᱢᱮᱭᱟᱞᱮ, ᱟᱢ ᱱᱩᱠᱩᱢ ᱤᱫᱤ ᱠᱚᱣᱟ ᱥᱮ ᱵᱟᱝ?" ᱩᱱᱠᱩ ᱟᱹᱛᱩ ᱦᱚᱲ᱾ ᱟᱫᱚ ᱟᱹᱛᱩ ᱦᱚᱲ ᱚᱱᱠᱟ ᱠᱚ ᱢᱤᱛᱟᱹᱧ ᱠᱟᱱᱟ ᱡᱮ, "ᱟᱢ ᱞᱮ ᱟᱲᱟᱜ ᱞᱮᱢ ᱠᱷᱟᱱ ᱱᱩᱠᱩ ᱦᱚᱲᱮᱢ ᱤᱫᱤ ᱠᱚᱣᱟ ᱥᱮ ᱵᱟᱝ?" ᱟᱫᱚᱧ ᱢᱮᱛᱟ ᱠᱚ ᱠᱟᱱᱟ, "ᱜᱚᱢᱠᱮ, ᱟᱞᱮ ᱢᱟ ᱦᱮᱡ ᱟᱠᱟᱱᱟᱞᱮ ᱱᱮᱣᱛᱟ ᱵᱟᱨᱛᱮ ᱚᱞ ᱛᱚᱞ ᱠᱟᱛᱮ ᱞᱮ ᱧᱟᱢ ᱟᱠᱟᱫ ᱛᱮ, ᱢᱮᱱᱠᱷᱟᱱ ᱟᱞᱮ ᱢᱟ ᱵᱟᱞᱮ ᱠᱟᱹᱢᱤ ᱠᱟᱱᱟ ᱛᱚ᱾ ᱟᱫᱚ ᱠᱟᱹᱢᱤ ᱠᱚᱫᱚ ᱵᱟᱞᱮ ᱠᱟᱹᱢᱤ ᱠᱟᱱᱟ, ᱢᱮᱱᱠᱷᱟᱱ ᱱᱤᱛᱚᱜ ᱡᱩᱫᱤ ᱨᱩᱣᱟᱹᱲ ᱯᱮ ᱢᱮᱱᱠᱷᱟᱱ ᱟᱞᱮ ᱫᱚᱞᱮ ᱨᱩᱣᱟᱹᱲ ᱜᱮᱭᱟ᱾" ᱟᱫᱚ ᱚᱱᱠᱟ ᱞᱮᱠᱟᱛᱮ, "ᱴᱷᱤᱠ ᱜᱮᱭᱟ, ᱢᱟ ᱟᱯᱮ ᱯᱮ ᱨᱩᱣᱟᱹᱲ ᱠᱷᱟᱱ ᱞᱮ ᱟᱲᱟᱜᱮᱫ ᱢᱮᱭᱟ᱾" "ᱴᱷᱤᱠ ᱜᱮᱭᱟ, ᱛᱚᱵᱮ ᱞᱮ ᱨᱩᱣᱟᱹᱲᱟ᱾" ᱟᱫᱚ ᱚᱱᱠᱟᱛᱮ ᱟᱲᱟᱜ ᱦᱚᱸ ᱦᱩᱭᱮᱱᱟ ᱟᱨ ᱚᱱᱮ ᱵᱚ ᱨᱩᱣᱟᱹᱲ ᱮᱱᱟ ᱵᱚ᱾ ᱟᱫᱚ ᱨᱩᱣᱟᱹᱲ ᱯᱚᱨᱮ ᱟᱞᱮ ᱛᱟᱞᱟᱨᱮ ᱜᱟᱯᱟᱞᱢᱟᱨᱟᱣ ᱦᱩᱭᱮᱱᱟ, ᱪᱚᱞᱚ ᱟᱵᱚ ᱠᱟᱹᱴᱤᱡ ᱨᱳᱰ ᱨᱮᱦᱚᱸ ᱵᱚ ᱵᱞᱚᱠᱟ᱾ ᱟᱨ ᱨᱳᱰ ᱵᱞᱚᱠ ᱢᱟᱲᱟᱝ ᱨᱮ ᱟᱵᱚ ᱢᱮᱰᱟᱢ ᱛᱤᱠᱤᱱ ᱥᱟᱞᱟᱜ, ᱟᱵᱚ ᱫᱤᱥᱚᱢ ᱯᱟᱨᱜᱟᱱᱟ ᱥᱟᱞᱟᱜ ᱟᱵᱚ ᱨᱚᱯᱚᱲ ᱧᱚᱜᱚᱜᱼᱟ, ᱤᱱᱟᱹ ᱯᱚᱨᱮ ᱟᱵᱚ ᱨᱳᱰ ᱨᱮᱵᱚ ᱟᱬᱜᱚᱱᱟ᱾ ᱟᱫᱚ ᱢᱮᱰᱟᱢ ᱛᱤᱠᱤᱱ ᱥᱟᱞᱟᱜ, ᱫᱤᱥᱚᱢ ᱯᱟᱨᱜᱟᱱᱟ ᱥᱟᱞᱟᱜ ᱦᱚᱸ ᱨᱚᱯᱚᱲ ᱵᱟᱲᱟ ᱦᱩᱭᱮᱱ ᱯᱚᱨᱮ ᱟᱫᱚ ᱨᱳᱰ ᱨᱮᱵᱚ ᱟᱬᱜᱚᱭᱮᱱᱟ᱾ ᱟᱨ 1.5 ᱜᱷᱚᱱᱴᱟ ᱜᱟᱱ ᱜᱟᱹᱰᱤ ᱠᱚ ᱯᱩᱨᱟᱹ ᱡᱟᱢ ᱮᱱᱟ᱾ ᱟᱨ ᱡᱟᱦᱟᱸ ᱟᱵᱚᱣᱟᱜ ᱰᱤᱢᱟᱱᱰ ᱠᱚ ᱚᱸᱰᱮ ᱛᱟᱦᱮᱸ ᱠᱟᱱᱟ ᱡᱮ ᱟᱹᱛᱩ ᱥᱚᱢᱟᱡᱽ ᱨᱮ, ᱟᱹᱫᱤᱵᱟᱹᱥᱤ ᱟᱹᱛᱩ ᱥᱚᱢᱟᱡᱽ ᱨᱮ ᱥᱚᱝᱵᱤᱫᱷᱟᱱ, ᱟᱹᱭᱤᱱ, ᱜᱚᱱᱚᱛᱚᱱᱛᱨᱚ ᱞᱟᱹᱜᱩᱜ ᱢᱟ,